ᱛᱚᱵᱮ ᱵᱚᱭᱦᱟ ᱠᱚ, ᱱᱩᱭ ᱧᱮᱞᱮ ᱛᱟᱞᱮ ᱯᱮ, ᱟᱞᱮᱨᱮᱱ ᱠᱚᱲᱟ ᱥᱠᱩᱞᱮ ᱢᱚᱦᱰᱟᱭᱮᱱᱟ᱾ ᱥᱠᱩᱞ ᱪᱟᱞᱟᱜ ᱫᱚ ᱟᱹᱰᱤ ᱡᱷᱩᱠ ᱜᱮᱭᱟᱭ, ᱢᱟᱱᱮ ᱥᱠᱩᱞ ᱫᱚ ᱵᱟᱭ ᱮᱵᱥᱮᱱᱴ ᱵᱟᱲᱟᱭᱟ᱾ ᱢᱩᱴᱷᱟᱹᱛᱮ ᱢᱟᱱᱮ ᱥᱠᱩᱞ ᱰᱨᱮᱥ ᱦᱩᱭᱩᱜ ᱡᱟᱹᱨᱩᱲᱟ ᱟᱨ ᱩᱱᱤ ᱟᱹᱰᱤ ᱨᱟᱹᱥᱠᱟᱹ ᱛᱮᱜᱮ ᱪᱟᱞᱟᱜᱼᱟ᱾ ᱟᱹᱜᱩ ᱠᱮᱫᱟ? ᱪᱮᱫ ᱮᱢ ᱟᱹᱜᱩ ᱠᱮᱫᱟ? ᱪᱟᱣᱞᱮ? ᱦᱮᱸ᱾ ᱚᱠᱚᱭ ᱮᱢᱟᱫ ᱢᱮᱭᱟ ᱭᱟ ᱪᱟᱣᱞᱮ? ᱥᱟᱨ᱾ ᱥᱟᱨ ᱥᱠᱩᱞ ᱨᱮᱠᱚ ᱮᱢᱚᱜ ᱠᱟᱱᱟ? ᱦᱮᱸ᱾ ᱚᱱᱮ ᱚᱱᱠᱟ ᱪᱟᱣᱞᱮ ᱠᱚ ᱮᱢᱟ ᱯᱮᱭᱟ, ᱪᱮᱫᱟᱜ ᱠᱚ ᱮᱢᱟ ᱯᱮᱭᱟ ᱭᱟ? ᱦᱮᱸ? ᱪᱮᱫᱟᱜ ᱵᱟᱠᱚ ᱫᱟᱠᱟ ᱟᱯᱮ ᱠᱟᱱᱟ? ᱵᱟᱠᱚ ᱫᱟᱠᱟ ᱵᱟᱠᱚ ᱮᱢᱟ ᱯᱮ ᱠᱟᱱᱟ, ᱚᱱᱟᱛᱮ ᱪᱟᱣᱞᱮ ᱠᱚ ᱮᱢᱟ ᱯᱮᱭᱟ? ᱪᱮᱫ ᱪᱟᱣᱞᱮ ᱠᱟᱱᱟ ᱭᱟ? ᱧᱮᱞ ᱞᱮᱜᱮ, ᱪᱮᱫ ᱮ ᱟᱹᱜᱩ ᱠᱮᱫᱟ ᱱᱩᱭ ᱜᱤᱫᱽᱨᱟᱹ? ᱪᱟᱣᱞᱮ ᱤᱫᱤᱭᱮᱫᱟ᱾ ᱛᱚ, ᱦᱚᱸᱜᱼᱚ ᱱᱚᱝᱠᱟ ᱜᱤᱫᱽᱨᱟᱹ ᱠᱚ ᱢᱟᱱᱮ ᱥᱠᱩᱞ ᱨᱮᱦᱚᱸ ᱪᱟᱣᱞᱮ ᱠᱚ ᱮᱢᱟ ᱠᱚ ᱠᱟᱱᱟ᱾ ᱢᱟᱱᱮ ᱫᱟᱠᱟ ᱠᱚ ᱮᱢᱟ ᱠᱚᱣᱟ, ᱟᱫᱚ ᱵᱟᱠᱚ ᱫᱟᱠᱟ ᱟᱠᱚ ᱠᱷᱟᱱ ᱪᱟᱣᱞᱮ ᱠᱚ ᱮᱢᱟ ᱠᱚᱣᱟ᱾ ᱱᱚᱜᱼᱚ ᱱᱚᱝᱠᱟ᱾ ᱮᱱᱦᱚᱸ ᱢᱟᱱᱮ ᱥᱠᱩᱞ ᱪᱟᱞᱟᱜ ᱠᱚ ᱟᱹᱲᱤᱥᱚᱜᱼᱟ ᱜᱤᱫᱽᱨᱟᱹ ᱠᱚ, ᱦᱚᱸᱜᱼᱚ ᱱᱚᱝᱠᱟ ᱪᱟᱣᱞᱮ ᱥᱮ ᱫᱟᱠᱟ ᱠᱚ ᱮᱢᱟ ᱠᱚ ᱨᱮᱦᱚᱸ ᱥᱠᱩᱞ ᱪᱟᱞᱟᱜ ᱠᱚ ᱟᱹᱲᱤᱥᱚᱜᱼᱟ᱾ ᱛᱚᱵᱮ ᱵᱚᱭᱦᱟ ᱠᱚ, ᱦᱚᱸᱜᱼᱚ ᱱᱚᱝᱠᱟ ᱛᱮᱦᱮᱧᱟᱜ ᱫᱤᱱ ᱨᱮ ᱢᱟᱱᱮ ᱥᱚᱨᱠᱟᱨᱤ ᱥᱠᱩᱞ ᱨᱮ ᱟᱹᱰᱤ ᱩᱛᱟᱹᱨ ᱥᱩᱵᱤᱫᱷᱟ ᱢᱮᱱᱟᱜᱼᱟ᱾ ᱟᱨ ᱥᱩᱵᱤᱫᱷᱟ ᱫᱚ ᱪᱮᱫ? ᱵᱚᱞᱮ, ᱜᱤᱫᱽᱨᱟᱹ ᱠᱚ ᱫᱟᱠᱟ ᱠᱚᱠᱚ ᱮᱢᱟ ᱠᱚ ᱠᱟᱱᱟ, ᱢᱤᱫ ᱵᱟᱨ ᱚᱠᱛᱮ ᱨᱮ ᱞᱟᱹᱰᱩ ᱠᱚᱠᱚ ᱮᱢᱟ ᱠᱚᱣᱟ, ᱟᱨ ᱚᱱᱠᱟᱛᱮ ᱜᱤᱫᱽᱨᱟᱹ ᱠᱚ ᱪᱮᱫ ᱟᱠᱚ ᱞᱟᱹᱜᱤᱫ ᱠᱚ ᱵᱩᱞᱟᱹᱣᱮᱫ ᱠᱚ ᱠᱟᱱᱟ᱾ ᱟᱨ ᱫᱟᱠᱟ ᱥᱮ ᱪᱟ ᱢᱤᱫ ᱨᱚᱠᱚᱢ ᱜᱮᱠᱚ ᱮᱢᱟ ᱠᱚ ᱠᱟᱱᱟ᱾ ᱚᱠᱟ ᱦᱤᱞᱳᱜ ᱪᱚᱝ ᱫᱟᱠᱟ, ᱚᱠᱟ ᱦᱤᱞᱳᱜ ᱫᱚ ᱪᱟ ᱵᱤᱥᱠᱩᱴ, ᱟᱨ ᱚᱱᱟ ᱠᱚ ᱡᱩᱫᱤ ᱵᱟᱠᱚ ᱮᱢᱟ ᱠᱚ ᱠᱷᱟᱱ, ᱛᱚ ᱪᱟᱣᱞᱮ ᱛᱮᱦᱚᱸ ᱠᱚ ᱮᱢᱟ ᱠᱚ ᱠᱟᱱᱟ᱾ ᱟᱨ ᱚᱱᱟ ᱥᱟᱶᱛᱮ ᱢᱟᱱᱮ ᱵᱚᱪᱷᱚᱨ ᱨᱮ ᱢᱤᱫ ᱫᱚᱢ ᱠᱟᱛᱮ ᱤᱭᱩᱱᱤᱯᱷᱚᱨᱢ ᱥᱮ ᱰᱨᱮᱥ ᱦᱚᱸᱠᱚ ᱮᱢᱟ ᱠᱚ ᱠᱟᱱᱟ᱾ ᱟᱨ ᱚᱱᱟ ᱥᱟᱶ ᱥᱟᱶᱛᱮ ᱢᱟᱱᱮ ᱵᱩᱦᱤ ᱦᱚᱸ ᱵᱟᱨᱭᱟ ᱠᱟᱛᱮ ᱠᱚ ᱮᱢᱟ ᱠᱚ ᱠᱟᱱᱟ᱾ ᱟᱨ ᱠᱤᱛᱟᱹᱵ ᱢᱟ ᱚᱞᱨᱮᱰᱤ ᱢᱟᱱᱮ ᱡᱚᱛᱚ ᱜᱮ ᱯᱷᱨᱤ ᱜᱮᱭᱟ᱾ ᱟᱫᱚ ᱚᱱᱟᱛᱮ ᱟᱵᱚᱨᱮᱱ ᱜᱤᱫᱽᱨᱟᱹ ᱠᱚ ᱠᱩᱨᱩᱢᱩᱴᱩ ᱠᱟᱛᱮ ᱥᱠᱩᱞ ᱵᱚᱱ ᱠᱩᱞ ᱠᱚᱣᱟ᱾